ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱤᱛᱚᱝ ᱫᱚ ᱱᱚᱜᱼᱚᱭ ᱥᱚᱢᱚᱭ ᱠᱚᱫᱚ ᱛᱟᱵᱚᱱ 8:30 ᱦᱩᱭ ᱜᱚᱫᱚᱜ ᱠᱟᱱᱟ ᱟᱨ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ, ᱪᱟᱸᱫᱚ ᱠᱚᱫᱚ ᱵᱟᱭ ᱧᱮᱞᱚᱜ ᱠᱟᱱᱟ᱾ ᱟᱨ ᱱᱤᱛᱚᱝ ᱤᱧ ᱦᱮᱡ ᱟᱠᱟᱱᱟᱹᱧ, ᱢᱟᱨᱠᱮᱴ ᱥᱮᱱ ᱪᱟᱞᱟᱣ ᱞᱮᱱ ᱛᱟᱦᱮᱱᱚᱜ ᱤᱧ᱾ ᱛᱚ ᱱᱤᱛᱚᱝ ᱨᱩᱣᱟᱹᱲ ᱠᱟᱹᱱᱟᱹᱧ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ ᱟᱨ ᱢᱟᱲᱟᱝ ᱥᱮᱱ ᱧᱮᱞ ᱚᱪᱚ ᱵᱚᱱᱟᱹᱧ ᱱᱟᱦᱟᱜ ᱪᱮᱫ ᱠᱚ ᱪᱮᱠᱟ ᱦᱩᱭᱩᱜ ᱠᱟᱱᱟ᱾ ᱟᱨ ᱢᱟᱨᱠᱮᱴ ᱥᱮᱱ ᱛᱟᱦᱮᱱ ᱪᱟᱞᱟᱣ ᱞᱮᱱᱟᱹᱧ ᱠᱤᱨᱤᱧ ᱵᱟᱲᱟ, ᱪᱟᱣᱞᱮ ᱟᱹᱜᱩᱧ ᱪᱟᱞᱟᱣ ᱞᱮᱱ ᱛᱟᱦᱮᱱᱚᱜ ᱟᱨ ᱪᱟᱣᱞᱮ ᱪᱟᱵᱟ ᱟᱠᱟᱱᱟ᱾ ᱛᱚ ᱱᱤᱛᱚᱝ ᱥᱮᱱ ᱠᱟᱛᱮᱫ ᱩᱛᱟᱹᱨ ᱪᱚᱸᱫᱟ ᱵᱟᱲᱟ ᱦᱩᱭᱩᱜᱼᱟ ᱱᱟᱦᱟᱜ᱾ ᱛᱚ ᱱᱚᱜᱼᱚ ᱱᱚᱰᱮ ᱥᱠᱩᱴᱤ ᱛᱤᱧ ᱥᱮᱱ ᱞᱮᱱ ᱛᱟᱦᱮᱱᱚᱜ, ᱱᱚᱰᱮ ᱱᱚᱜᱼᱚᱭ ᱵᱷᱟᱹᱨᱤ ᱜᱮ ᱠᱟᱹᱡ᱾ ᱱᱚᱜᱼᱚᱭ ᱛᱟᱨᱟᱝ ᱯᱩᱨᱟᱹ ᱫᱚᱠᱟᱱ ᱦᱚᱲ ᱞᱮᱠᱟ ᱱᱚᱰᱮ ᱵᱷᱟᱹᱨᱤ ᱴᱷᱤᱠ ᱟᱠᱟᱫ ᱟᱹᱧ᱾ ᱩᱱᱠᱩ ᱫᱚᱠᱟᱱ ᱠᱚ ᱪᱮᱫ ᱞᱮᱠᱟ ᱠᱚ ᱱᱚᱝᱠᱟ ᱠᱚ ᱵᱷᱟᱹᱨᱤ ᱠᱟᱜᱼᱟ, ᱛᱚ ᱤᱧ ᱦᱚᱸ ᱚᱱᱠᱟ ᱜᱤᱧ ᱵᱷᱟᱹᱨᱤ ᱴᱷᱤᱠ ᱟᱠᱟᱫᱼᱟ᱾ ᱟᱨ ᱟᱹᱰᱤ ᱡᱳᱨ ᱦᱟᱣᱟ ᱵᱟᱡᱟᱜ ᱠᱟᱱᱟ ᱥᱮ ᱠᱷᱟᱱ ᱟᱨᱦᱚᱸ ᱛᱟᱹᱦᱩ ᱢᱩ ᱠᱚᱛᱤᱧ ᱛᱮᱯᱮᱫ ᱩᱛᱟᱹᱨ ᱮᱱᱟ᱾ ᱛᱚ ᱨᱚᱲ ᱠᱚ ᱪᱮᱫ ᱞᱮᱠᱟ ᱪᱚᱝ ᱟᱸᱡᱚᱢᱚᱜ ᱠᱟᱱᱟ᱾ ᱛᱚ ᱱᱤᱛᱚᱝ ᱥᱮᱱ ᱞᱮᱱ ᱜᱮᱵᱚᱱ᱾ ᱦᱚᱨ ᱥᱮᱱ ᱨᱮ ᱢᱤᱱᱟᱹᱧᱟ᱾ ᱛᱚ ᱥᱮᱴᱮᱨ ᱞᱮᱱ ᱜᱮᱵᱚᱱ᱾ ᱟᱨ ᱱᱤᱛᱚᱝ ᱫᱚ ᱱᱚᱜᱼᱚᱭ ᱤᱧ ᱪᱷᱟᱛᱟ ᱪᱮᱛᱟᱱ ᱨᱮ ᱢᱤᱱᱟᱹᱧᱟ᱾ ᱛᱚ ᱱᱚᱰᱮ ᱞᱩᱜᱽᱲᱤ ᱠᱚᱧ ᱥᱟᱯᱷᱟ ᱵᱟᱲᱟ ᱠᱮᱫᱼᱟ ᱛᱮᱦᱮᱧ ᱫᱚ ᱟᱬᱜᱟᱛ ᱨᱮ᱾ ᱟᱨ ᱱᱮᱛᱟᱨᱟᱜ ᱵᱮᱲᱟ ᱢᱟ ᱠᱷᱟᱴᱚ ᱵᱮᱲᱟ ᱠᱟᱱᱟ, ᱛᱚ ᱚᱱᱟ ᱤᱫᱤ ᱛᱮ ᱟᱬᱜᱟᱛ ᱨᱮ ᱞᱩᱜᱽᱲᱤ ᱠᱚᱧ ᱥᱟᱯᱷᱟ ᱵᱟᱲᱟ ᱠᱮᱫᱼᱟ᱾ ᱱᱚᱜᱼᱚ ᱱᱚᱣᱟ ᱠᱚᱨᱮ ᱱᱚᱣᱟ ᱡᱟᱸᱜᱟ ᱡᱚᱡᱚ ᱫᱟᱜ ᱠᱚ ᱯᱩᱨᱟᱹ ᱦᱮᱸᱫᱮ ᱪᱟᱵᱟ ᱞᱮᱱ ᱛᱟᱦᱮᱱᱚᱜ᱾ ᱚᱱᱟ ᱠᱚᱧ ᱛᱟᱥᱮ ᱟᱠᱟᱫᱼᱟ᱾ ᱱᱚᱸᱰᱮ ᱧᱩᱨ ᱮᱱᱟ ᱛᱤᱧ ᱢᱤᱫᱴᱤᱡ ᱫᱚ᱾ ᱱᱚᱝᱠᱟ ᱛᱤᱧ ᱛᱟᱥᱮ ᱟᱠᱟᱫᱼᱟ᱾ ᱛᱚ ᱤᱱᱟᱹ ᱫᱚᱧ ᱢᱮᱱᱟ ᱟᱬᱜᱟᱛ ᱨᱮ ᱥᱟᱯᱷᱟ ᱵᱟᱲᱟ ᱠᱟᱜ ᱠᱷᱟᱱ ᱟᱬᱜᱟᱛ ᱨᱮ ᱨᱚᱦᱚᱲᱚᱜᱼᱟ᱾ ᱮᱱᱠᱷᱟᱱ ᱥᱮᱥ ᱫᱷᱟᱨᱟᱢ ᱥᱟᱯᱷᱟᱭ ᱠᱷᱟᱱ ᱟᱨ ᱚᱠᱟᱨᱮ ᱵᱟᱭ ᱨᱚᱦᱚᱲᱚᱜᱼᱟ᱾ ᱚᱱᱟ ᱤᱫᱤ ᱛᱮ ᱱᱟᱦᱟᱜ ᱞᱩᱜᱽᱲᱤ ᱠᱚᱜᱮ ᱢᱟᱲᱟᱝ ᱤᱧ ᱥᱟᱯᱷᱟ ᱵᱟᱲᱟ ᱠᱟᱜᱼᱟ᱾ ᱛᱮ ᱱᱚᱜᱼᱚᱭ ᱱᱚᱛᱮ ᱨᱮ ᱦᱟᱱᱮ ᱪᱟᱞᱟᱣᱮᱱ ᱥᱮᱨᱢᱟ ᱨᱮ ᱛᱟᱦᱮᱱ ᱦᱟᱥᱟᱧ ᱟᱹᱜᱩ ᱞᱮᱜᱼᱟ, ᱛᱮ ᱞᱟᱛᱟᱨ ᱥᱮᱱ ᱠᱷᱚᱱᱟᱜ, ᱛᱚ ᱚᱱᱟᱜᱮ ᱱᱚᱜᱼᱚᱭ ᱠᱚᱢ ᱫᱷᱟᱨᱟ ᱢᱮᱱᱟᱜ ᱧᱚᱜᱼᱟ᱾ ᱱᱚᱜᱼᱚᱭ ᱛᱟᱨᱟᱢ ᱯᱩᱨᱟᱹ ᱵᱚᱨᱟ ᱨᱮ ᱫᱚᱦᱚ ᱞᱮᱫ ᱛᱟᱦᱮᱱᱤᱧ᱾ ᱱᱚᱰᱮ ᱜᱮ ᱥᱤᱛᱩᱝ ᱡᱟᱹᱯᱩᱫ ᱨᱮ ᱯᱩᱨᱟᱹ ᱵᱚᱨᱟ ᱠᱚ ᱚᱲᱮᱡ ᱪᱟᱵᱟᱭᱮᱱᱟ, ᱦᱟᱥᱟ ᱠᱚ ᱛᱤᱱᱟᱹᱜ ᱜᱟᱱ ᱪᱚᱝ ᱟᱹᱛᱩ ᱪᱟᱵᱟ ᱟᱠᱟᱫᱼᱟᱭ᱾ ᱟᱫᱚ ᱱᱚᱰᱮ ᱜᱮ ᱱᱟᱦᱟᱜ ᱨᱚᱦᱚᱭ ᱵᱟᱲᱟ ᱧᱚᱜ ᱠᱟᱜ ᱞᱟᱹᱜᱤᱫ ᱤᱧ᱾ ᱱᱚᱜᱼᱚᱭ ᱪᱮᱫ ᱠᱚ ᱚᱢᱚᱱ ᱟᱠᱟᱱᱟ, ᱯᱩᱨᱟᱹ ᱨᱚᱸᱜᱚ ᱪᱟᱵᱟ ᱟᱠᱟᱱᱟ ᱫᱟᱨᱮ ᱠᱚ᱾ ᱱᱚᱰᱮ ᱛᱩᱨᱥᱤ ᱫᱟᱨᱮ ᱛᱟᱦᱮᱸ ᱠᱟᱱ ᱛᱟᱦᱮᱱᱚᱜ, ᱛᱚ ᱱᱚᱣᱟ ᱠᱚᱧ ᱛᱮᱦᱮᱧ ᱫᱚ ᱱᱟᱦᱟᱜ ᱤᱧ ᱦᱟᱥᱟ ᱠᱚᱧ ᱥᱟᱢᱴᱟᱣ ᱞᱟᱹᱜᱤᱫ, ᱥᱟᱢᱴᱟᱣ ᱤᱧ ᱱᱟᱦᱟᱜ᱾ ᱟᱨ ᱱᱚᱣᱟ ᱨᱮ ᱨᱚᱦᱚᱭ ᱵᱟᱲᱟ ᱠᱟᱜ ᱟᱹᱧ ᱱᱟᱦᱟᱜ ᱫᱟᱨᱮ ᱠᱚ, ᱪᱮᱫ ᱫᱟᱨᱮ ᱠᱚᱧ ᱨᱚᱦᱚᱭ ᱧᱚᱜ ᱠᱟᱜᱼᱟ ᱠᱚᱢ ᱥᱚᱢ᱾ ᱟᱹᱰᱤ ᱜᱟᱱ ᱦᱟᱥᱟ ᱢᱟ ᱩᱱᱟᱹᱜ ᱰᱷᱮᱨ ᱵᱟᱹᱱᱩᱜ ᱟᱹᱱᱤᱡ, ᱛᱚ ᱵᱟᱨᱭᱟ ᱯᱮᱭᱟ ᱜᱮ ᱦᱩᱭᱩᱜᱼᱟ᱾ ᱟᱨ ᱢᱟᱲᱟᱝ ᱫᱷᱟᱣ ᱚᱱᱠᱟ ᱵᱮᱸᱜᱟᱲ ᱫᱟᱨᱮ ᱠᱚᱧ ᱨᱚᱦᱚᱭ ᱞᱮᱫ ᱛᱟᱦᱮᱱᱚᱜ, ᱛᱚ ᱡᱚᱢ ᱠᱚ ᱡᱚᱢ ᱵᱟᱲᱟ ᱞᱮᱜᱼᱟ ᱵᱚᱱ, ᱟᱹᱰᱤ ᱜᱟᱱ ᱜᱮ ᱡᱚ ᱞᱮᱱᱟ ᱩᱱᱟᱹᱜ ᱫᱚ, ᱩᱱᱟᱹᱜ ᱢᱮᱥᱟ ᱠᱚᱫᱚ ᱜᱟᱱᱚᱜ ᱦᱩᱭᱩᱜ ᱠᱟᱱ ᱛᱟᱦᱮᱱᱚᱜ᱾ ᱛᱚ ᱱᱚᱣᱟ ᱱᱟᱦᱟᱜ ᱤᱧ ᱱᱤᱛᱚᱝ ᱱᱚᱣᱟ ᱠᱚᱧ ᱛᱩᱫ ᱥᱟᱯᱷᱟᱭ ᱞᱟᱹᱜᱤᱫᱚᱜ ᱟᱨ ᱨᱚᱦᱚᱭ ᱠᱟᱜᱼᱟ ᱵᱚᱱ᱾ ᱛᱮᱦᱮᱧᱟᱜ ᱱᱟᱥᱛᱟ ᱫᱚ ᱛᱟᱵᱚᱱ ᱱᱚᱛᱮ ᱨᱮ ᱱᱚᱜᱼᱚᱭ ᱤᱰᱞᱤ ᱯᱤᱴᱷᱟᱹᱧ ᱵᱮᱱᱟᱣ ᱠᱟᱜᱼᱟ᱾ ᱦᱟᱹᱨᱩᱵ ᱠᱟᱜ ᱟᱹᱧ᱾ ᱱᱚᱜᱼᱚᱭ ᱛᱟᱨᱟᱝ ᱟᱹᱰᱤ ᱜᱟᱱᱤᱧ ᱵᱮᱱᱟᱣ ᱠᱟᱜᱼᱟ᱾ ᱥᱚᱠᱛᱚ ᱜᱟᱱᱤᱧ ᱞᱚᱦᱚᱫ ᱠᱟᱫᱟ, ᱛᱚ ᱟᱨ ᱢᱟ ᱰᱷᱮᱨ ᱩᱛᱟᱹᱨ ᱮᱱᱟ, ᱟᱨ ᱪᱤᱠᱟᱹᱭᱟᱢ, ᱚᱱᱟ ᱵᱮᱱᱟᱣ ᱠᱟᱜ ᱟᱹᱧ, ᱡᱟᱦᱟᱸᱭ ᱜᱮ ᱜᱤᱫᱽᱨᱟᱹ ᱞᱮᱠᱟ ᱡᱚᱢ ᱡᱟᱣᱨᱟᱭ ᱢᱮ ᱜᱚᱴᱟ ᱫᱤᱱ᱾ ᱟᱨ ᱱᱤᱛᱚᱝ ᱦᱚᱸ ᱫᱟᱠᱟ ᱞᱮᱠᱟ ᱡᱚᱢ ᱢᱮ, ᱟᱨ ᱵᱟᱭ ᱪᱟᱵᱟᱜ ᱠᱷᱟᱱ ᱟᱨᱦᱚᱸ ᱡᱚᱢ ᱡᱟᱣᱨᱟᱭ ᱢᱮ᱾ ᱟᱨ ᱱᱚᱛᱮ ᱨᱮᱫᱚ ᱱᱚᱜᱼᱚᱭ ᱢᱚᱴᱚᱨ ᱩᱛᱩ, ᱟᱨᱦᱚᱸ ᱱᱚᱜᱼᱚᱭ ᱢᱤᱫ ᱫᱷᱟᱣ ᱢᱟᱧ ᱟᱬᱜᱚ ᱠᱮᱜᱼᱟ, ᱟᱨᱦᱚᱸ ᱢᱤᱫ ᱫᱷᱟᱣ ᱢᱮᱱᱟᱜ ᱜᱮᱭᱟ, ᱱᱚᱜᱼᱚᱭ ᱵᱟᱨᱭᱟ ᱪᱟᱨᱤᱧ ᱥᱟᱨᱮᱡ ᱞᱮᱱ ᱛᱟᱦᱮᱱᱚᱜ ᱤᱱᱟᱹᱜ, ᱛᱚ ᱱᱚᱜᱼᱚᱭ ᱟᱹᱣᱨᱤᱧ ᱟᱬᱜᱚᱭᱟ᱾ ᱛᱚ ᱱᱤᱛᱚᱝ ᱡᱚᱢᱟᱵᱚᱱ᱾ ᱛᱚ ᱱᱟᱥᱛᱟ ᱦᱚᱸ ᱫᱟᱠᱟ ᱞᱮᱠᱟ ᱡᱚᱢ ᱦᱩᱭᱩᱜᱼᱟ ᱛᱮᱦᱮᱧ ᱫᱚ᱾ ᱱᱚᱛᱮ ᱨᱮ ᱚᱱᱮ ᱴᱨᱟᱠᱴᱚᱨ ᱛᱮ ᱡᱚᱵᱽᱨᱟ ᱠᱚᱠᱚ ᱤᱫᱤᱭᱮᱜᱼᱟ, ᱵᱷᱟᱹᱨᱤ ᱯᱮᱨᱮᱡ ᱟᱠᱟᱜᱼᱟ ᱠᱚ᱾ ᱱᱚᱛᱮ ᱨᱮ ᱱᱚᱜᱼᱚᱭ ᱩᱛᱩ ᱠᱚᱫᱚ ᱛᱟᱵᱚᱱ ᱜᱮᱫ ᱨᱮᱰᱤ ᱟᱠᱟᱜᱼᱟᱹᱧ᱾ ᱱᱚᱣᱟ ᱫᱚ ᱢᱩᱱᱜᱟᱹ ᱟᱲᱟᱜ ᱟᱹᱨᱩᱵ ᱠᱟᱛᱮ ᱫᱚᱦᱚ ᱟᱠᱟᱜᱼᱟᱹᱧ᱾ ᱱᱚᱛᱮ ᱨᱮ ᱠᱟᱨᱩᱭᱞᱟ ᱟᱨ ᱟᱹᱞᱩ ᱱᱟᱦᱟᱜ ᱵᱚᱱ ᱵᱷᱟᱡᱟᱭ ᱞᱟᱹᱜᱤᱫᱚᱜ᱾ ᱟᱨ ᱱᱚᱣᱟ ᱠᱩᱠᱟᱨ ᱨᱮ ᱫᱟᱹᱞ ᱤᱧ ᱟᱹᱨᱩᱵ ᱴᱷᱤᱠ ᱟᱠᱟᱜᱼᱟ, ᱟᱹᱨᱩᱵ ᱠᱟᱛᱮ ᱫᱚᱦᱚ ᱟᱠᱟᱜᱼᱟᱹᱧ᱾ ᱱᱚᱣᱟ ᱨᱚᱯᱟᱢ ᱦᱟᱛᱟᱲᱚᱜᱼᱟ᱾ ᱟᱨ ᱫᱟᱠᱟ ᱫᱚᱧ ᱪᱚᱸᱫᱟ ᱟᱠᱟᱜᱼᱟ ᱱᱚᱜᱼᱚᱭ ᱦᱤᱴᱟᱨ ᱨᱮ᱾ ᱛᱚ ᱱᱤᱛᱚᱝ ᱱᱚᱣᱟ ᱜᱮ ᱱᱟᱦᱟᱜ ᱩᱛᱩᱭᱟᱹᱧ᱾ ᱟᱨ ᱢᱩᱱᱜᱟᱹ ᱟᱲᱟᱜ ᱠᱚᱢᱟ ᱫᱤᱥᱚᱢ ᱥᱮᱱ ᱢᱟ ᱵᱟᱦᱟᱜ ᱠᱟᱱᱟ, ᱛᱚ ᱚᱱᱟ ᱤᱫᱤ ᱛᱮ ᱫᱤᱥᱚᱢ ᱥᱮᱱ ᱨᱮ ᱟᱲᱟᱜ ᱠᱚ ᱵᱟᱵᱚᱱ ᱡᱚᱢ ᱵᱟᱲᱟ ᱞᱮᱜᱼᱟ, ᱟᱫᱚ ᱱᱚᱛᱮ ᱨᱮᱦᱚᱸ ᱧᱟᱢᱚᱜ ᱠᱟᱱ ᱜᱮᱭᱟ᱾ ᱱᱚᱣᱟ ᱥᱩᱡᱽᱱᱤ ᱟᱲᱟᱜ ᱠᱟᱱᱟ ᱱᱚᱣᱟ ᱠᱚᱫᱚ᱾ ᱛᱚ ᱢᱩᱱᱜᱟᱹ ᱟᱲᱟᱜ ᱞᱮᱠᱟ ᱜᱮ ᱫᱤᱱ ᱡᱚᱢ ᱡᱚᱢ ᱛᱮ ᱚᱱᱠᱟ ᱤᱭᱟᱹ ᱪᱟᱵᱟ ᱠᱟᱜᱼᱟ ᱠᱚ, ᱪᱟᱨᱦᱟ ᱪᱟᱵᱟ ᱠᱟᱜᱼᱟ ᱠᱚ ᱡᱚᱢ ᱡᱚᱢ ᱛᱮ᱾ ᱛᱚ ᱵᱮᱥ ᱜᱮ ᱵᱩᱡᱷᱟᱹᱜ ᱠᱟᱱᱟ᱾ ᱟᱫᱚ ᱱᱤᱛᱚᱝ ᱩᱛᱩ ᱠᱚ ᱤᱥᱤᱱ ᱵᱟᱲᱟ ᱦᱩᱭᱩᱜᱼᱟ᱾ ᱱᱚᱛᱮ ᱨᱮ ᱱᱚᱜᱼᱚᱭ ᱩᱛᱩᱧ ᱪᱚᱸᱫᱟ ᱟᱠᱟᱜᱼᱟ, ᱢᱩᱱᱜᱟᱹ ᱟᱲᱟᱜ ᱤᱧ ᱠᱚᱨᱦᱟᱭᱮᱜᱼᱟ᱾ ᱱᱚᱛᱮ ᱨᱮᱫᱚ ᱫᱟᱠᱟ ᱱᱮᱛᱟᱨ ᱦᱤᱴᱟᱨ ᱪᱮᱛᱟᱱ ᱨᱤᱧ ᱪᱚᱸᱫᱟ ᱟᱠᱟᱜᱼᱟ᱾ ᱫᱟᱠᱟ ᱠᱚ ᱡᱚᱢ ᱵᱟᱲᱟ ᱠᱟᱛᱮ ᱱᱟᱥᱮᱱᱟᱜ ᱡᱤᱨᱟᱹᱣ ᱧᱚᱜ ᱦᱩᱭ ᱞᱮᱱ ᱛᱟᱦᱮᱱᱚᱜ᱾ ᱛᱚ ᱱᱤᱛᱚᱝ ᱫᱚ ᱱᱚᱜᱼᱚᱭ ᱥᱚᱢᱚᱭ ᱠᱚᱫᱚ 4ᱴᱟ ᱦᱩᱭ ᱜᱚᱫᱚᱜ ᱠᱟᱱᱟ᱾ ᱟᱨ ᱱᱮᱛᱟᱨᱟᱜ ᱵᱮᱲᱟ ᱢᱟ ᱞᱚᱜᱚᱱ ᱜᱮ ᱟᱹᱭᱩᱵᱚᱜ ᱠᱟᱱᱟ᱾ ᱤᱱᱟᱹ 5ᱴᱟ ᱠᱚᱨᱮ ᱠᱷᱚᱱᱟᱜ ᱜᱮ ᱟᱹᱭᱩᱵ ᱜᱚᱫᱚᱜ ᱠᱟᱱᱟ᱾ ᱛᱚ ᱱᱤᱛᱚᱝ ᱟᱨ ᱱᱤᱠᱟᱹ ᱛᱮᱢᱟ ᱴᱟᱭᱤᱢ ᱠᱚᱦᱚᱸ ᱵᱟᱭ ᱧᱟᱢᱚᱜ ᱠᱟᱱᱟ᱾ ᱱᱚᱛᱮ ᱨᱮ ᱠᱟᱹᱴᱤᱡ ᱯᱟᱲᱦᱟᱣ ᱵᱟᱲᱟ ᱧᱚᱜᱚᱜ ᱟᱹᱧ ᱠᱚᱢ ᱫᱷᱟᱨᱟ᱾ ᱡᱟᱹᱯᱤᱫ ᱞᱮᱫ ᱛᱟᱦᱮᱱᱤᱧ, ᱢᱤᱫ ᱰᱚᱸᱰᱮᱠ ᱜᱤᱧ ᱡᱟᱹᱯᱤᱫ ᱞᱮᱜᱼᱟ, ᱟᱹᱰᱤ ᱜᱷᱟᱹᱲᱤᱡ ᱫᱚ ᱵᱟᱝ᱾ ᱱᱚᱛᱮ ᱨᱮ ᱱᱚᱜᱼᱚᱭ ᱵᱩᱦᱤ ᱠᱚ ᱫᱚᱦᱚ ᱴᱷᱤᱠ ᱟᱠᱟᱫ ᱟᱹᱧ᱾ ᱟᱨ QA ᱵᱷᱤᱰᱤᱭᱳ ᱟᱹᱜᱩ ᱞᱟᱹᱜᱤᱫ ᱛᱮ ᱱᱟᱦᱟᱜ ᱤᱝᱞᱤᱥ ᱠᱚ ᱯᱩᱨᱟᱹᱧ ᱯᱨᱮᱠᱴᱤᱥ ᱮᱜᱼᱟ ᱱᱟᱦᱟᱜ᱾ ᱛᱚ ᱞᱚᱜᱚᱱ ᱫᱷᱟᱨᱟ ᱜᱮ ᱛᱟᱵᱚᱱ ᱱᱟᱦᱟᱜ QA video ᱠᱚᱦᱚᱸ ᱦᱤᱡᱩᱜᱼᱟ᱾ ᱛᱚ ᱱᱚᱜᱼᱚ ᱱᱚᱝᱠᱟ ᱠᱩᱨᱩᱢᱩᱴᱩ ᱱᱟᱦᱟᱜ ᱤᱧ ᱪᱷᱩᱴᱟᱹᱜ ᱠᱟᱱᱟ, ᱛᱤᱱᱟᱹᱜ ᱜᱟᱹᱲᱭᱟᱹ ᱜᱟᱹᱲᱭᱟᱹ ᱫᱷᱟᱨᱟ᱾ ᱚᱱᱠᱟ ᱫᱟᱠᱟ ᱡᱚᱢ ᱠᱟᱛᱮᱫ ᱠᱟᱹᱴᱤᱡ ᱡᱟᱹᱯᱤᱫ ᱧᱚᱜ ᱥᱟᱱᱟᱣᱟ᱾ ᱞᱟᱸᱜᱟ ᱫᱚ ᱱᱚᱰᱮ ᱫᱚ ᱵᱟᱡᱟᱨ ᱡᱟᱭᱜᱟ ᱨᱮᱫᱚ ᱵᱟᱭ ᱞᱟᱸᱜᱟ ᱠᱟᱱᱟ, ᱞᱟᱸᱜᱟ ᱫᱚ ᱠᱟᱹᱢᱤ ᱠᱚᱛᱮ ᱫᱚ᱾ ᱦᱳᱭ ᱱᱟᱦᱟᱜ ᱚᱱᱠᱟ ᱪᱮᱫ ᱦᱩᱲᱩ ᱪᱮ ᱱᱟᱦᱟᱜ ᱪᱮᱫ ᱵᱚᱱ ᱤᱨᱚᱜ ᱠᱟᱱᱟ, ᱛᱚ ᱡᱚᱢ ᱧᱚᱜ ᱠᱮᱫ ᱠᱷᱟᱱ ᱱᱟᱥᱮᱱᱟᱜ ᱠᱚᱢ ᱫᱷᱟᱨᱟ ᱡᱟᱹᱯᱤᱫ ᱧᱚᱜ ᱥᱟᱱᱟᱣᱟ᱾ ᱛᱚ ᱚᱱᱟ ᱠᱷᱟᱹᱛᱤᱨ ᱚᱱᱟ 5-10 ᱢᱤᱱᱤᱴ ᱜᱟᱱ ᱜᱤᱧ ᱡᱟᱹᱯᱤᱫ ᱞᱮᱜᱼᱟ᱾ ᱟᱨᱦᱚᱸ ᱱᱤᱛᱚᱝ ᱡᱟᱹᱯᱤᱫ ᱥᱟᱱᱟᱧ ᱠᱟᱱ ᱜᱮᱭᱟ ᱡᱟᱹᱯᱤᱫ ᱫᱚ᱾ ᱛᱚ ᱤᱱᱠᱟᱹ ᱛᱮᱜᱮ ᱱᱟᱦᱟᱜ ᱚᱱᱮ ᱯᱟᱲᱦᱟᱣ ᱵᱟᱲᱟ ᱦᱩᱭᱩᱜ ᱞᱟᱹᱜᱤᱫᱚᱜ᱾ ᱟᱨ ᱱᱤᱛᱚᱝ ᱯᱟᱲᱦᱟᱣ ᱧᱚᱜ ᱟᱹᱧ, ᱟᱨᱦᱚᱸ ᱱᱟᱦᱟᱜ ᱤᱱᱟᱹᱜ ᱛᱮᱜᱮ ᱟᱨᱦᱚᱸ ᱤᱥᱤᱱ ᱵᱟᱲᱟ ᱥᱚᱢᱚᱭ ᱠᱚ ᱦᱩᱭᱩᱜᱼᱟ ᱱᱟᱦᱟᱜ᱾ ᱟᱬᱜᱟᱛ ᱠᱷᱚᱱᱟᱜ ᱤᱥᱤᱱ ᱵᱟᱲᱟ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾